ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚᱵᱚᱱ ᱦᱮᱡ ᱥᱮᱴᱮᱨ ᱠᱟᱱᱟ ᱟᱵᱚ ᱱᱚᱰᱮ ᱫᱚ ᱠᱟᱱᱟ ᱩᱲᱤᱥᱥᱟ᱾ ᱩᱲᱤᱥᱥᱟ ᱨᱮᱱᱟᱜ ᱱᱚᱰᱮ ᱫᱚ ᱦᱩᱭᱩᱜ ᱠᱟᱱᱟ ᱵᱟᱨᱤᱯᱚᱫᱟ᱾ ᱵᱟᱨᱤᱯᱚᱫᱟ ᱢᱤᱫᱴᱮᱱ ᱤᱭᱟᱹ ᱠᱟᱱᱟ, ᱪᱷᱳᱴᱳ ᱠᱷᱟᱴᱳ ᱢᱤᱫᱴᱮᱱ ᱴᱟᱣᱩᱱ ᱞᱮᱠᱟ ᱠᱟᱱᱟ᱾ ᱟᱫᱚ ᱚᱸᱰᱮ ᱦᱟᱸᱜ ᱛᱮᱦᱮᱧ ᱢᱤᱫᱴᱮᱱ ᱯᱨᱳᱜᱨᱟᱢ ᱦᱩᱭᱩᱜ ᱠᱟᱱᱟ, ᱡᱟᱦᱟᱸ ᱫᱚ ᱚᱞ ᱤᱱᱰᱤᱭᱟ ᱥᱟᱱᱛᱟᱞᱤ ᱨᱟᱭᱴᱟᱨ ᱮᱥᱳᱥᱤᱭᱮᱥᱚᱱ ᱨᱮᱱᱟᱜ ᱢᱤᱫᱴᱮᱱ ᱯᱨᱳᱜᱨᱟᱢ ᱦᱩᱭᱩᱜ ᱠᱟᱱᱟ, ᱡᱟᱦᱟᱸ ᱨᱮ ᱟᱵᱚᱨᱮᱱ ᱵᱷᱟᱨᱚᱛ ᱨᱮᱱ ᱨᱟᱥᱴᱨᱚᱯᱚᱛᱤ ᱢᱟᱹᱱ ᱢᱟᱱᱚᱛᱟᱱᱤ ᱫᱨᱳᱯᱚᱫᱤ ᱢᱩᱨᱢᱩᱭ ᱦᱤᱡᱩᱜ ᱠᱟᱱᱟ᱾ ᱟᱫᱚ ᱚᱸᱰᱮᱱᱟᱜ ᱜᱮ ᱫᱨᱤᱥᱥᱚᱧ ᱩᱫᱩᱜ ᱟᱵᱚᱱ ᱠᱟᱱ ᱛᱟᱵᱚᱱᱟ᱾ ᱱᱚᱰᱮ ᱵᱤᱵᱷᱤᱱᱱᱚ ᱥᱴᱚᱞ ᱢᱮᱱᱟᱜ ᱠᱟᱫᱟ, ᱱᱚᱰᱮ ᱠᱤᱪᱨᱤᱡ ᱠᱚ ᱢᱮᱱᱟᱜ ᱠᱟᱫᱟ ᱟᱨ ᱥᱟᱹᱲᱤ ᱠᱚ ᱦᱮᱱᱟᱜ ᱠᱟᱫᱟ, ᱵᱤᱵᱷᱤᱱᱱᱚ ᱥᱴᱚᱞ ᱢᱮᱱᱟᱜ ᱠᱟᱫᱟ᱾ ᱱᱚᱜᱼᱚᱭ ᱥᱟᱹᱲᱤ ᱠᱚ ᱤᱭᱟᱹ, ᱟᱵᱟᱨ ᱱᱚᱛᱮ ᱵᱤᱵᱷᱤᱱᱱᱚ ᱥᱟᱝᱵᱟᱫᱤᱠ ᱢᱮᱱᱟᱜ ᱠᱚᱣᱟ᱾ ᱱᱚᱰᱮ ᱯᱮ ᱧᱮᱞᱮᱫ ᱠᱚᱣᱟ, ᱯᱨᱚᱪᱩᱨ ᱯᱩᱞᱤᱥ ᱯᱨᱚᱥᱟᱥᱚᱱ ᱢᱮᱱᱟᱜ ᱠᱚᱣᱟ, ᱠᱟᱨᱚᱱ ᱟᱹᱰᱤ ᱠᱟᱡᱟᱠ ᱥᱤᱠᱩᱨᱤᱴᱤ ᱥᱤᱥᱴᱮᱢ ᱢᱟᱫᱽᱫᱷᱚᱢ ᱛᱮ ᱡᱟᱦᱟᱸᱭ ᱦᱟᱸᱜ ᱵᱷᱤᱛᱤᱨ ᱠᱚ ᱵᱚᱞᱚᱜ ᱠᱟᱱᱟ, ᱩᱱᱠᱩ ᱢᱤᱫᱴᱮᱱ ᱢᱳᱵᱟᱭᱤᱞ ᱥᱩᱫᱷᱟᱹ ᱵᱟᱠᱚ ᱵᱚᱞᱚ ᱦᱚᱪᱚ ᱟᱠᱚ ᱠᱟᱱᱟ᱾ ᱮᱠᱫᱚᱢ ᱠᱷᱟᱹᱞᱤ ᱤᱭᱟᱹ ᱡᱟᱢᱟ ᱯᱮᱱᱴ ᱦᱚᱨᱚᱜ ᱠᱟᱛᱮ ᱟᱨ ᱠᱳᱱᱳ ᱯᱮᱱ ᱴᱮᱱ ᱦᱚᱸ ᱵᱟᱠᱚ ᱟᱫᱮᱨ ᱦᱚᱪᱚ ᱟᱠᱚ ᱠᱟᱱᱟ ᱵᱷᱤᱛᱨᱤ ᱨᱮ, ᱮᱞᱟᱣ ᱵᱟᱹᱱᱩᱜᱼᱟ᱾ ᱚᱱᱮ ᱚᱱᱠᱟ ᱢᱤᱫᱴᱮᱱ ᱟᱹᱰᱤ ᱠᱚᱲᱟᱠᱩᱲᱤ᱾ ᱟᱫᱚ ᱦᱟᱸᱜ ᱱᱤᱛᱚᱜ ᱜᱮ ᱦᱟᱸᱜ ᱰᱮᱞᱤᱜᱮᱴ ᱨᱮᱱᱟᱜ ᱤᱭᱟᱹ ᱞᱮ ᱧᱟᱢᱟ, ᱠᱟᱜᱚᱡᱽ ᱠᱚ ᱮᱢᱟ ᱞᱮᱭᱟ᱾ ᱚᱸᱰᱮ ᱵᱷᱤᱲ ᱜᱮ, ᱟᱹᱰᱤ ᱠᱟᱡᱟᱠ ᱵᱷᱤᱲ ᱜᱮ ᱛᱮᱵᱚᱱ ᱦᱟᱛᱟᱣ ᱠᱟᱫᱟ᱾ ᱟᱫᱚ ᱦᱟᱸᱜ ᱞᱮ ᱵᱚᱞᱚᱜᱼᱟ, ᱠᱤᱱᱛᱩ ᱢᱳᱵᱟᱭᱤᱞ ᱵᱷᱤᱛᱨᱤ ᱵᱟᱞᱮ ᱵᱚᱞᱚ ᱦᱚᱪᱚᱣᱟᱜᱼᱟ, ᱟᱫᱮᱨ ᱵᱟᱞᱮ ᱧᱟᱢᱟ᱾ ᱡᱮᱦᱮᱛᱩ ᱟᱵᱚ ᱵᱷᱟᱨᱚᱛ ᱫᱤᱥᱚᱢ ᱨᱮᱱ ᱢᱟᱱᱚᱛᱟᱱᱤ, ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱡᱮᱦᱮᱛᱩ ᱱᱚᱰᱮ ᱦᱤᱡᱩᱜ ᱠᱟᱱᱟ ᱱᱤᱭᱟᱹ ᱚᱞ ᱤᱱᱰᱤᱭᱟ ᱥᱟᱱᱛᱟᱞᱤ ᱨᱟᱭᱴᱟᱨ ᱮᱥᱳᱥᱤᱭᱮᱥᱚᱱᱟᱜ ᱛᱮᱦᱮᱧᱟᱜ ᱯᱨᱳᱜᱨᱟᱢ ᱨᱮ ᱱᱚᱰᱮ ᱵᱟᱨᱤᱯᱟᱫᱟ ᱨᱮ ᱡᱮᱴᱟ ᱦᱩᱭᱩᱜ ᱠᱟᱱᱟ ᱩᱲᱤᱥᱥᱟ ᱨᱮ, ᱩᱲᱤᱥᱥᱟ ᱧᱮᱞ ᱫᱟᱲᱮ ᱠᱚ ᱠᱟᱱ ᱛᱟᱵᱚᱱᱟ ᱱᱚᱰᱮ᱾ ᱟᱨ ᱡᱟᱦᱟᱸᱭ ᱠᱚ ᱦᱟᱸᱜ ᱚᱸᱰᱮ ᱥᱯᱤᱪ ᱠᱚ ᱮᱢᱟ, ᱩᱱᱤ ᱥᱩᱨ ᱨᱮᱠᱚ ᱛᱟᱦᱮᱱᱟ, ᱩᱱᱠᱩ ᱫᱚ ᱢᱤᱫᱴᱮᱱ ᱜᱟᱱ ᱥᱮᱯᱴᱤ ᱯᱤᱱ ᱴᱷᱮᱯᱴᱤ ᱯᱤᱱ, ᱮᱢᱚᱱᱠᱤ ᱵᱮᱞᱴ ᱯᱷᱮᱞᱴ ᱦᱚᱸ ᱦᱚᱨᱚᱜ ᱨᱮᱱᱟᱜ ᱮᱞᱟᱣ ᱵᱟᱹᱱᱩᱜᱼᱟ᱾ ᱚᱱᱮ ᱚᱱᱠᱟ ᱟᱹᱰᱤ ᱠᱚᱲᱟᱠᱚᱲᱤ᱾ ᱡᱟᱦᱟᱸᱭ ᱩᱱᱤ ᱥᱟᱛᱮ ᱪᱷᱚᱵᱤ ᱠᱚ ᱛᱩᱞᱟᱹᱣᱟ ᱥᱮ ᱩᱱᱤ ᱯᱟᱥᱮ ᱨᱮᱠᱚ ᱫᱩᱲᱩᱵᱼᱟ ᱥᱴᱮᱡᱽ ᱨᱮ ᱦᱟᱸᱜ, ᱩᱱᱠᱩ ᱠᱚᱫᱚ ᱟᱹᱰᱤ ᱠᱚᱲᱟᱠᱚᱲᱤ ᱟᱨᱦᱚᱸ᱾ ᱚᱱᱮ ᱚᱱᱠᱟ ᱵᱮᱯᱟᱨ᱾ ᱟᱨ ᱢᱤᱫ ᱜᱷᱟᱹᱲᱤᱡ ᱯᱚᱨ ᱜᱮ ᱡᱩᱫᱤ ᱪᱟᱱᱥ ᱧᱟᱢᱚᱜᱼᱟ, ᱛᱟᱦᱚᱞᱮ ᱩᱱᱤᱭᱟᱜ ᱵᱷᱤᱰᱤᱭᱳ ᱠᱚᱧ ᱩᱫᱩᱜ ᱨᱮᱱᱟᱜ ᱤᱧ ᱪᱮᱥᱴᱟᱭᱟ, ᱠᱤᱱᱛᱩ ᱵᱷᱤᱛᱨᱤ ᱨᱮᱫᱚ ᱯᱟᱥᱮᱡ ᱵᱟᱹᱧ ᱫᱟᱲᱮᱭᱟᱜᱼᱟ, ᱠᱟᱨᱚᱱ ᱫᱚ ᱵᱷᱤᱛᱨᱤ ᱟᱫᱮᱨ ᱜᱮ, ᱢᱳᱵᱟᱭᱤᱞ ᱢᱟ ᱵᱟᱠᱚ ᱟᱫᱮᱨ ᱦᱚᱪᱚᱜ ᱠᱟᱱᱟ, ᱚᱱᱟ ᱥᱟᱶᱛᱮ ᱥᱟᱶᱛᱮ ᱮᱴᱟᱜ ᱚᱱᱮᱠ ᱠᱤᱪᱷᱩ ᱟᱹᱰᱤ ᱠᱟᱡᱟᱠ ᱠᱚ ᱠᱚᱲᱟᱠᱩᱲᱤᱭᱮᱫᱟ, ᱢᱟᱱᱮ ᱪᱮᱫ ᱜᱮ ᱵᱟᱠᱚ ᱟᱫᱮᱨ ᱦᱚᱪᱚᱜ ᱠᱟᱱᱟ᱾ ᱟᱨ ᱱᱚᱰᱮ ᱰᱮᱞᱤᱜᱮᱴ ᱠᱚ ᱦᱟᱛᱟᱣ ᱮᱫᱟ᱾ ᱤᱭᱟᱹ ᱫᱚ ᱦᱟᱸᱜ ᱧᱮᱞᱚᱜ ᱠᱟᱱ ᱛᱟᱵᱚᱱᱟ᱾ ᱚᱠᱟᱭᱮᱱᱟ ᱤᱭᱟᱹ? ᱱᱚᱰᱮ ᱠᱚ ᱤᱭᱟᱹ ᱪᱟᱨᱡᱽ ᱮᱫᱟ᱾ ᱚᱸᱰᱮ ᱠᱷᱚᱱ ᱤᱭᱟᱹ ᱠᱚ ᱵᱚᱞᱚᱜ ᱠᱟᱱ ᱛᱟᱵᱚᱱᱟ᱾ ᱟᱵᱚ ᱦᱚᱸᱵᱚᱱ ᱵᱚᱞᱚᱜᱼᱟ ᱦᱟᱸᱜ ᱢᱤᱫ ᱜᱷᱟᱹᱲᱤᱡ ᱯᱚᱨ ᱜᱮ᱾ ᱡᱟᱭᱦᱳᱠ, ᱱᱤᱭᱟᱹ ᱢᱳᱵᱟᱭᱤᱞ ᱠᱚ ᱫᱚᱦᱚ ᱵᱟᱲᱟ ᱦᱚᱴᱚ ᱦᱩᱭ ᱞᱮᱱ ᱜᱮ, ᱛᱟᱨᱯᱚᱨ ᱦᱟᱸᱜ ᱵᱚᱱ ᱵᱚᱞᱚᱜᱼᱟ, ᱴᱷᱤᱠ ᱜᱮᱭᱟ? ᱛᱟᱨᱯᱚᱨ ᱟᱵᱟᱨ ᱩᱰᱩᱝ ᱠᱟᱛᱮ ᱦᱟᱸᱜ ᱩᱱᱤ ᱡᱚᱠᱷᱚᱱᱮ ᱩᱰᱩᱝᱚᱜᱼᱟ, ᱚᱱᱟ ᱞᱟᱦᱟᱨᱮ ᱩᱰᱩᱝ ᱠᱟᱛᱮ ᱩᱱᱤᱭᱟᱜ ᱵᱷᱤᱰᱤᱭᱳ ᱵᱟᱨᱦᱮ ᱠᱷᱚᱱ ᱨᱟᱠᱟᱵ ᱨᱮᱱᱟᱜ ᱪᱮᱥᱴᱟ ᱦᱩᱭᱩᱜᱼᱟ᱾ ᱟᱫᱚ ᱡᱩᱫᱤᱭᱳ ᱵᱟᱠᱚ ᱦᱚᱪᱚᱣᱟᱜᱼᱟ ᱪᱷᱚᱵᱤ ᱦᱚᱪᱚ ᱥᱮ ᱵᱟᱠᱚ ᱠᱮᱢᱮᱨᱟ ᱦᱚᱪᱚᱣᱟᱜᱼᱟ, ᱛᱚ ᱪᱮᱥᱴᱟ ᱞᱟᱜᱟᱭ ᱦᱩᱭᱩᱜᱼᱟ᱾ ᱴᱷᱤᱠ ᱜᱮᱭᱟ, ᱢᱟ ᱛᱚᱵᱮ ᱮᱱᱠᱷᱟᱱ ᱟᱨ ᱱᱚᱰᱮᱱᱟᱜ ᱯᱨᱳᱜᱨᱟᱢ ᱯᱷᱩᱞ ᱤᱭᱟᱹᱧ ᱠᱚᱵᱷᱟᱨᱮᱡᱟ ᱦᱟᱸᱜ᱾ ᱥᱚᱝᱜᱮ ᱨᱮ ᱛᱟᱦᱮᱱ ᱯᱮ, ᱥᱟᱶ ᱨᱮ ᱛᱟᱦᱮᱱ ᱯᱮ, ᱵᱟᱱᱟᱨ ᱨᱮᱯᱮ ᱧᱟᱢᱟ, ᱯᱷᱮᱥᱵᱩᱠ ᱨᱮᱦᱚᱸ ᱯᱮ ᱧᱟᱢᱟ ᱟᱨ ᱤᱭᱩᱴᱤᱭᱩᱵ ᱨᱮᱦᱚᱸ ᱯᱮ ᱪᱟᱱᱥ ᱧᱮᱞ ᱧᱟᱢᱟ᱾ ᱡᱟᱦᱟᱸᱭ ᱠᱚ All India Santali Writer Association ᱱᱤᱭᱟᱹ ᱠᱚ ᱯᱨᱳᱜᱨᱟᱢ ᱧᱮᱞ ᱞᱟᱹᱜᱤᱫ ᱤᱪᱪᱷᱟᱹ ᱨᱮ ᱦᱮᱱᱟᱜ ᱯᱮᱭᱟ ᱥᱮ ᱛᱟᱺᱜᱤ ᱛᱟᱲᱟᱜ ᱨᱮ ᱦᱮᱱᱟᱜ ᱯᱮᱭᱟ, ᱟᱨ ᱢᱤᱫ ᱜᱷᱟᱹᱲᱤᱡ ᱯᱚᱨ ᱠᱷᱟᱱ ᱜᱮᱯᱮ ᱧᱮᱞ ᱧᱟᱢ ᱛᱟᱵᱚᱱᱟ᱾ ᱢᱟ ᱛᱚᱵᱮ ᱮᱱᱠᱷᱟᱱ ᱡᱚᱦᱟᱨ ᱜᱮ᱾